ᱫᱷᱩᱛᱤ ᱨᱮᱦᱚᱸ ᱵᱷᱟᱜᱽᱣᱟ ᱨᱮᱦᱚᱸ ᱡᱚᱦᱟᱨ, ᱡᱚᱦᱟᱨ᱾ ᱦᱟᱱᱟ ᱵᱟᱹᱴᱤ, ᱱᱚᱣᱟ ᱵᱟᱹᱴᱤ, ᱪᱤᱦᱤ, ᱪᱤᱦᱤ᱾ ᱩᱸᱰᱤᱭᱟᱹ ᱯᱩᱥᱤ ᱫᱩᱥᱤ ᱚᱱᱟ ᱫᱟᱞᱟᱡ, ᱫᱟᱞᱟᱡ᱾ ᱮ ᱡᱮᱴᱩ, ᱱᱟᱱᱟ ᱠᱟᱱᱟ ᱭᱟ ᱛᱮ ᱥᱚᱞᱚ ᱥᱚᱠᱚᱭᱟ᱾ ᱤᱧᱟᱹᱜ ᱧᱩᱛᱩᱢ ᱫᱚ ᱞᱟᱫᱮᱱ᱾ ᱟᱪᱪᱷᱟ᱾ ᱢᱚᱡᱽ ᱧᱩᱛᱩᱢ ᱪᱮᱫ ᱤᱧ ᱞᱟᱹᱭᱟᱢᱟ, ᱚᱱᱟ ᱜᱮ ᱛᱤᱧ ᱠᱚ ᱦᱚᱦᱚᱧ, ᱜᱚᱴᱟ ᱫᱤᱥᱚᱢ ᱨᱮ ᱚᱱᱟ ᱜᱮ ᱠᱚ ᱦᱚᱦᱚᱧᱟ᱾ ᱚᱲᱟᱜ ᱨᱮᱦᱚᱸ, ᱚᱲᱟᱜ ᱠᱚᱨᱮ ᱦᱚᱸ ᱚᱱᱟᱜᱮ, ᱵᱟᱨᱦᱮ ᱨᱮᱦᱚᱸ ᱚᱱᱟᱜᱮ, ᱡᱟᱦᱟᱸ ᱴᱷᱮᱱ ᱪᱟᱞᱟᱜᱼᱟ ᱚᱱᱟ ᱠᱚ ᱦᱚᱦᱚᱧᱟ᱾ ᱯᱟᱹᱨᱤᱥ ᱫᱚ ᱢᱩᱨᱢᱩ᱾ ᱟᱪᱪᱷᱟ, ᱟᱪᱪᱷᱟ᱾ ᱞᱟᱫᱮᱱ ᱢᱩᱨᱢᱩ ᱵᱟᱝ? ᱟᱨ ᱚᱠᱟᱨᱮ ᱛᱟᱦᱞᱮ ᱟᱢᱟᱜ ᱡᱟᱱᱟᱢ ᱫᱚ? ᱤᱧᱟᱹᱜ ᱡᱟᱱᱟᱢ ᱫᱚ ᱱᱚᱰᱮ ᱠᱟᱱ ᱜᱮᱭᱟ, ᱮᱠᱷᱚᱱ ᱫᱚ ᱫᱮᱣᱛᱟᱨ ᱜᱮ᱾ ᱫᱮᱣᱛᱟᱨ ᱜᱮ? ᱦᱮᱸ᱾ ᱟᱪᱪᱷᱟ, ᱱᱚᱣᱟ ᱟᱹᱛᱩ ᱨᱮᱭᱟᱜ ᱧᱩᱛᱩᱢ? ᱫᱚ ᱫᱮᱣᱛᱟᱨ ᱠᱟᱱ ᱜᱮᱭᱟ᱾ ᱫᱮᱣᱛᱟᱨ᱾ ᱦᱮᱸ᱾ ᱟᱪᱪᱷᱟ, ᱟᱪᱪᱷᱟ᱾ ᱟᱨ ᱛᱟᱦᱞᱮ ᱛᱤᱱᱟᱹᱜ ᱚᱲᱟᱜ ᱢᱮᱱᱟᱜ ᱯᱮᱭᱟ ᱱᱚᱣᱟ ᱟᱹᱛᱩ ᱨᱮ? ᱡᱚᱛᱚ ᱛᱮ? ᱡᱚᱛᱚ ᱢᱟᱱᱮ ᱮᱠᱫᱚᱢ ᱫᱚ ᱵᱟᱝ ᱞᱟᱹᱭ ᱦᱩᱭᱩᱜ ᱛᱟᱢᱟ᱾ 65᱾ 65 ᱚᱲᱟᱜ᱾ ᱟᱪᱪᱷᱟ, ᱟᱪᱪᱷᱟ᱾ ᱟᱨ ᱟᱯᱮ ᱚᱲᱟᱜ ᱨᱮ ᱛᱟᱦᱞᱮ ᱚᱠᱚᱭ ᱠᱚᱠᱚ ᱢᱮᱱᱟᱜ ᱠᱚᱣᱟ? ᱟᱞᱮ ᱚᱲᱟᱜ ᱨᱮᱫᱚ ᱞᱟᱫᱮᱱ ᱢᱚᱛᱚᱡ ᱜᱮᱭᱟᱭ, ᱤᱧ ᱢᱚᱛᱚᱡ ᱜᱮ᱾ ᱟᱪᱪᱷᱟ, ᱟᱢ ᱮᱥᱠᱟᱨ ᱜᱮ ᱛᱟᱦᱮᱱᱟᱢ? ᱦᱮᱸ᱾ ᱟᱨ ᱛᱟᱦᱞᱮ ᱟᱢ ᱪᱮᱫ ᱠᱟᱹᱢᱤᱭᱟᱢ? ᱤᱧ ᱵᱟᱨᱭᱟ ᱨᱟᱢ ᱪᱷᱟᱜᱚᱞ ᱢᱮᱱᱟᱜ ᱠᱤᱱᱟ, ᱩᱱᱠᱤᱱ ᱯᱟᱸᱡᱟ ᱵᱟᱲᱟ ᱠᱤᱱᱟᱹᱧ᱾ ᱟᱨ ᱩᱱᱠᱩ ᱪᱟᱫᱚᱨ ᱵᱟᱫᱚᱨ ᱢᱟᱡᱷᱮ ᱢᱚᱫᱽᱫᱷᱮ ᱥᱚᱢᱚᱭ ᱨᱮᱧ ᱮᱱᱮᱡ ᱵᱟᱲᱟ ᱠᱚᱣᱟ᱾ ᱟᱪᱪᱷᱟ, ᱟᱪᱪᱷᱟ, ᱥᱚᱢᱚᱭ ᱨᱮ ᱢᱟᱱᱮ ᱪᱮᱫ ᱞᱮᱠᱟ? ᱟᱨ ᱪᱮᱫ ᱠᱚ ᱠᱟᱹᱢᱤ ᱛᱮᱢ? ᱟᱨ ᱠᱷᱚᱱ ᱪᱟᱣᱞᱮᱧ ᱛᱤᱠᱤ ᱠᱟᱜᱼᱟ ᱢᱤᱫ ᱫᱤᱱ, ᱵᱟᱨ ᱫᱤᱱ ᱨᱮᱭᱟᱜ ᱤᱧ ᱛᱤᱠᱤ ᱠᱟᱜᱼᱟ ᱢᱤᱫ ᱫᱤᱱ ᱨᱮ᱾ ᱤᱱᱟᱹᱜᱤᱧ ᱡᱚᱢᱟ 2 ᱫᱤᱱ ᱫᱷᱚᱨᱮ᱾ ᱟᱪᱪᱷᱟ, ᱟᱪᱪᱷᱟ᱾ ᱟᱨ ᱛᱟᱦᱞᱮ ᱡᱚᱠᱷᱚᱱ ᱢᱟᱱᱮ ᱪᱚᱫᱚᱨ ᱵᱚᱫᱚᱱᱤ ᱱᱚᱣᱟ ᱠᱚᱢ ᱩᱫᱩᱜᱟ, ᱛᱟᱦᱞᱮ ᱢᱟᱱᱮ ᱚᱠᱟ ᱠᱚᱨᱮᱢ ᱫᱟᱬᱟᱭᱟ? ᱤᱧ ᱛᱤᱱᱟᱹᱜ ᱥᱟᱺᱜᱤᱧ ᱤᱧ ᱥᱮᱱ ᱫᱟᱲᱮᱭᱟᱜᱼᱟ, ᱠᱳᱱᱳ ᱦᱤᱥᱟᱹᱵ ᱴᱷᱤᱠ ᱵᱟᱹᱱᱩᱜᱼᱟ᱾ ᱚᱠᱟ ᱫᱚ ᱢᱤᱫ ᱠᱚᱨᱮ ᱪᱟᱞᱟᱣ ᱵᱟᱲᱟ ᱟᱠᱟᱱᱟ? ᱪᱟᱞᱟᱣ ᱵᱟᱲᱟ ᱟᱠᱟᱱ ᱜᱤᱭᱟᱹᱧ ᱦᱟᱱᱛᱮ ᱥᱟᱞᱰᱟᱸᱜᱟ ᱥᱮᱫ ᱞᱮᱠᱟᱛᱮ, ᱟᱹᱰᱤ ᱥᱟᱺᱜᱤᱧ ᱪᱟᱞᱟᱣ ᱵᱟᱲᱟ ᱟᱠᱟᱱ ᱜᱤᱭᱟᱹᱧ᱾ ᱱᱚᱰᱮ ᱠᱷᱚᱱ ᱱᱚᱛᱮ ᱱᱟᱛᱮ ᱦᱚᱸᱧ ᱥᱮᱱ ᱵᱟᱲᱟ ᱟᱠᱟᱱ ᱜᱤᱭᱟᱹᱧ, ᱦᱟᱱᱟ ᱛᱟᱨᱟᱯᱤᱴ ᱥᱮᱫ ᱦᱚᱸ᱾ ᱱᱟᱛᱮ ᱦᱚᱸᱧ ᱥᱮᱱ ᱵᱟᱲᱟ ᱟᱠᱟᱱ ᱜᱤᱭᱟᱹᱧ, ᱦᱟᱱᱟ ᱵᱷᱟᱜᱽᱢᱟᱱ ᱵᱟᱨᱚ ᱢᱟᱹᱥᱤᱭᱟᱹ ᱥᱮᱫ ᱦᱚᱸ᱾ ᱱᱟᱛᱮ ᱦᱚᱸᱧ ᱪᱟᱞᱟᱣ ᱵᱟᱲᱟ ᱦᱟᱱᱟ ᱨᱟᱱᱰᱟ ᱥᱮᱫ ᱦᱚᱸ᱾ ᱟᱪᱪᱷᱟ, ᱟᱪᱪᱷᱟ᱾ ᱛᱟᱦᱞᱮ ᱟᱢ ᱠᱤ ᱱᱚᱣᱟ ᱵᱟᱲᱟᱭᱟᱢ ᱡᱮ ᱢᱟᱱᱮ ᱟᱢ ᱴᱷᱮᱱ ᱡᱮ ᱱᱚᱰᱮ ᱛᱤᱦᱤᱧᱤᱧ ᱦᱮᱡ ᱠᱟᱱᱟ, ᱟᱢᱟᱜ ᱢᱤᱫᱴᱟᱝ ᱵᱷᱤᱰᱤᱭᱳ, ᱢᱟᱱᱮ ᱱᱩᱭ ᱠᱟᱠᱩ ᱵᱷᱤᱢᱥᱮᱱ ᱢᱩᱨᱢᱩ ᱡᱟᱦᱟᱸᱭ ᱢᱮᱱᱟᱭᱟ, ᱩᱱᱤ ᱟᱢᱟᱜ ᱢᱤᱫᱴᱟᱝ ᱵᱷᱤᱰᱤᱭᱳ ᱚᱱᱟ ᱟᱯᱞᱳᱰ ᱞᱮᱫᱟᱭ ᱚᱱᱞᱟᱭᱤᱱ ᱛᱮ, ᱟᱨ ᱚᱱᱟ ᱵᱷᱤᱰᱤᱭᱳ ᱟᱢ ᱵᱟᱲᱟᱭᱟᱢ ᱡᱮ ᱛᱤᱱᱟᱹᱜ ᱦᱚᱲ ᱠᱚ ᱧᱮᱞ ᱠᱟᱫᱟ? ᱟᱫᱚ ᱪᱤᱠᱟᱹ ᱤᱧ ᱫᱩᱧ ᱞᱟᱹᱭ ᱵᱟᱲᱟ ᱠᱮᱫ ᱫᱚ ᱵᱟᱢ ᱞᱟᱹᱭᱟᱹᱧ ᱠᱷᱟᱡ᱾ ᱠᱚ ᱧᱮᱞ ᱠᱟᱫᱟ ᱚᱱᱟ ᱡᱟᱦᱟᱸ ᱵᱷᱤᱰᱤᱭᱳ? ᱟᱨ 6 ᱞᱟᱠᱷ ᱪᱮᱛᱟᱱ᱾ 6 ᱞᱟᱠᱷ ᱪᱮᱛᱟᱱ ᱦᱚᱲ ᱟᱢᱟᱜ ᱵᱷᱤᱰᱤᱭᱳ ᱠᱚ ᱧᱮᱞ ᱠᱟᱫᱟ᱾ ᱦᱳᱭ, 6 ᱞᱟᱠᱷ ᱪᱮᱛᱟᱱ ᱦᱚᱲ ᱠᱚ ᱧᱮᱞ ᱠᱮᱫᱟ ᱤᱧᱟᱹᱜ ᱵᱷᱤᱰᱤᱭᱳ᱾ ᱤᱧᱟᱹᱜ ᱫᱚ 6 ᱞᱟᱠᱷ ᱠᱷᱚᱱ ᱪᱮᱛᱟᱱ ᱦᱚᱲ ᱴᱷᱮᱱ ᱤᱧᱟᱹᱜ ᱥᱚᱱᱢᱟᱱ ᱫᱚ ᱰᱩᱵᱟᱹᱣ ᱮᱱ ᱛᱤᱧᱟᱹ᱾ ᱪᱮᱫᱟᱜ? ᱚᱱᱠᱟ ᱫᱚ ᱪᱮᱫᱟᱜ ᱮᱢ ᱢᱚᱱᱮᱭᱮᱫᱟ? ᱤᱧᱟᱹᱜ ᱫᱚ ᱯᱩᱨᱟᱹᱴᱟ ᱢᱚᱱᱮ ᱠᱟᱱᱟ, ᱱᱚᱣᱟ ᱫᱚ ᱯᱩᱨᱟᱹᱴᱟ ᱤᱧᱟᱹᱜ ᱥᱚᱱᱢᱟᱱ ᱫᱚ ᱰᱩᱵᱟᱹᱣ ᱟᱠᱟᱫ ᱛᱤᱧᱟᱹ ᱠᱚ᱾ ᱵᱟᱝ, ᱢᱟᱱᱮ ᱟᱢ ᱴᱷᱮᱱ ᱱᱚᱰᱮ ᱛᱤᱦᱤᱧᱤᱧ ᱦᱮᱡ ᱠᱟᱱᱟ, ᱚᱱᱟ ᱵᱷᱤᱰᱤᱭᱳ ᱧᱮᱞ ᱛᱮᱜᱤᱧ ᱦᱮᱡ ᱠᱟᱱᱟ ᱡᱮ ᱟᱢ ᱡᱮ ᱱᱚᱝᱠᱟ ᱢᱤᱫᱴᱟᱝ ᱠᱟᱹᱢᱤᱭᱮᱫᱟᱢ᱾ ᱟᱢᱮᱢ ᱦᱮᱡ ᱠᱟᱱᱟ, ᱟᱢ ᱫᱚ ᱵᱷᱟᱹᱜᱤ ᱜᱮᱢ ᱠᱟᱹᱢᱤ ᱟᱠᱟᱫᱟ ᱱᱚᱣᱟ ᱫᱚ᱾ ᱞᱟᱹᱭ ᱢᱮ᱾ ᱵᱟᱝ, ᱢᱟᱱᱮ ᱟᱵᱚᱣᱟᱜ ᱥᱟᱶᱛᱟ ᱨᱮ ᱡᱮ ᱱᱚᱝᱠᱟᱱ ᱢᱤᱫᱴᱟᱝ ᱡᱤᱱᱤᱥ ᱢᱮᱱᱟᱜᱼᱟ, ᱡᱟᱦᱟᱸ ᱫᱚ ᱟᱞᱮ ᱵᱟᱞᱮ ᱵᱟᱲᱟᱭ ᱠᱟᱱ ᱛᱟᱦᱮᱱᱟ, ᱟᱢ ᱚᱱᱟᱢ ᱵᱟᱲᱟᱭ ᱦᱚᱪᱚᱭᱮᱫ ᱞᱮᱭᱟ ᱡᱮ ᱱᱚᱝᱠᱟ ᱢᱮᱱᱟᱜᱼᱟ, ᱱᱚᱣᱟᱛᱮ ᱡᱮ ᱢᱟᱱᱮ ᱠᱟᱹᱢᱤ ᱜᱟᱱᱚᱜᱼᱟ, ᱱᱚᱣᱟᱛᱮ ᱡᱮ ᱯᱟᱲᱦᱟᱣ ᱜᱟᱱᱚᱜᱼᱟ, ᱚᱱᱟ ᱟᱢᱮᱢ ᱵᱟᱲᱟᱭ ᱦᱚᱪᱚᱭᱮᱫ ᱞᱮᱭᱟ᱾ ᱚᱱᱟ ᱦᱚᱛᱮᱡ ᱛᱮ ᱟᱞᱮ ᱞᱮ ᱯᱟᱲᱦᱟᱜ ᱠᱟᱱᱟ, ᱟᱢ ᱦᱚᱛᱮᱡ ᱛᱮᱞᱮ ᱯᱟᱲᱦᱟᱜ ᱠᱟᱱᱟ, ᱟᱢ ᱢᱮᱱᱟᱢ ᱛᱮ᱾ ᱤᱧ ᱦᱚᱛᱮᱡ ᱛᱮᱯᱮ ᱯᱟᱲᱦᱟᱜ ᱠᱟᱱᱟ? ᱤᱧ ᱫᱚᱧ ᱢᱮᱛᱟᱣ ᱯᱮ ᱛᱟᱦᱮᱱᱟ ᱡᱮ ᱯᱟᱲᱦᱟᱣ ᱯᱮ, ᱱᱚᱝᱠᱟ ᱚᱞ ᱯᱟᱲᱦᱟᱣ ᱪᱮᱫ ᱯᱮ᱾ ᱤᱧ ᱢᱟᱧ ᱢᱮᱛᱟᱜ ᱯᱮ, ᱤᱧ ᱢᱟ ᱯᱮ ᱧᱮᱞ ᱛᱮ ᱪᱟᱸᱫᱚ ᱯᱮ ᱪᱮᱫ ᱯᱮ ᱛᱚᱵᱮ, ᱤᱧ ᱧᱮᱞ ᱛᱮᱫᱚ᱾ ᱦᱮᱸ, ᱤᱧ ᱞᱮᱠᱟ ᱮᱱᱮᱡ ᱥᱮᱨᱮᱧ ᱪᱮᱫ ᱯᱮ᱾ ᱛᱟᱦᱞᱮ ᱟᱢ ᱠᱤ ᱢᱟᱱᱮ ᱡᱟᱦᱟᱸᱭ ᱠᱚᱠᱚᱢ ᱪᱮᱫ ᱟᱠᱚ ᱠᱟᱱᱟ? ᱦᱮᱸ᱾ ᱪᱮᱫ ᱟᱠᱚ ᱠᱟᱱᱟ? ᱦᱮᱸ, ᱩᱱᱠᱩ ᱫᱚ ᱪᱮᱫ ᱠᱚ ᱠᱟᱱ ᱜᱮᱭᱟ᱾ ᱟᱪᱪᱷᱟ, ᱛᱟᱦᱞᱮ ᱢᱟᱱᱮ ᱟᱢ ᱢᱟᱱᱮ ᱡᱟᱦᱟᱸᱭ ᱪᱮᱫ ᱟᱠᱚ ᱠᱟᱱᱟ, ᱩᱱᱠᱩ ᱫᱚ ᱢᱟᱱᱮ ᱚᱠᱟ ᱨᱮᱱ ᱠᱟᱱᱟ ᱠᱚ? ᱤᱧ ᱡᱟᱦᱟᱸᱧ ᱪᱮᱫ ᱟᱠᱚ ᱠᱟᱱ ᱩᱱᱠᱩ ᱫᱚ ᱚᱠᱚᱭ ᱦᱚᱸ ᱟᱹᱣᱨᱤᱧ ᱪᱮᱫ, ᱵᱟᱹᱧ ᱪᱮᱫ ᱟᱠᱟᱫ ᱠᱚᱣᱟ᱾ ᱛᱟᱦᱞᱮ ᱢᱟ ᱱᱚᱣᱟ ᱟᱫᱚᱜ᱾ ᱟᱫ ᱞᱮᱱ ᱠᱷᱟᱡ ᱫᱚ ᱟᱵᱟᱨ ᱥᱮᱸᱫᱽᱨᱟ ᱧᱟᱢ ᱠᱚ ᱡᱟᱦᱟᱸ ᱛᱤᱥ ᱡᱟᱦᱟᱸᱭ ᱠᱚ ᱯᱟᱹᱨᱤᱭᱟᱜ ᱠᱷᱟᱡ, ᱥᱮ ᱱᱩᱠᱩ ᱠᱚ ᱡᱟᱦᱟᱸᱭ ᱠᱚ ᱤᱫᱤ ᱫᱟᱲᱮᱭᱟᱠᱚ ᱛᱤᱧᱟ, ᱟᱵᱟᱨ ᱤᱧ ᱵᱟᱝ ᱦᱤᱞᱳᱜ ᱫᱚ ᱩᱱᱠᱩ ᱪᱮᱫ ᱫᱟᱲᱮᱭᱟᱜᱼᱟ ᱠᱚ᱾ ᱢᱟᱱᱮ ᱟᱢ ᱵᱟᱠᱷᱟᱡ ᱛᱚ ᱵᱟᱠᱚ ᱪᱮᱫ ᱫᱟᱲᱮᱭᱟᱜᱼᱟ᱾ ᱟᱨ ᱵᱟᱠᱚ ᱪᱮᱫ ᱫᱟᱲᱮᱭᱟᱜᱼᱟ, ᱪᱤᱠᱟᱹ ᱟᱠᱚᱣᱟ? ᱤᱧ ᱫᱚ ᱡᱮ ᱚᱞ ᱯᱟᱲᱦᱟᱣ ᱞᱮᱠᱟ ᱢᱟᱥᱴᱟᱨ ᱠᱟᱹᱱᱟᱹᱧ, ᱱᱚᱣᱟ ᱫᱚ ᱱᱚᱝᱠᱟ ᱛᱮ ᱚᱞ ᱢᱮ, ᱱᱚᱝᱠᱟ ᱨᱚᱲ ᱢᱮ, ᱦᱩᱭᱩᱜᱼᱟ? ᱟᱢ ᱠᱤ ᱢᱟᱱᱮ ᱱᱚᱜᱼᱚᱭ ᱡᱮ ᱢᱤᱫᱴᱮᱱ ᱠᱟᱹᱢᱤᱭᱮᱫᱟᱢ ᱱᱚᱣᱟ, ᱛᱚ ᱢᱟᱱᱮ ᱥᱚᱨᱠᱟᱨ ᱠᱷᱚᱱ ᱡᱟᱦᱟᱸ ᱞᱮᱠᱟᱱᱟᱜ ᱛᱟᱦᱞᱮ ᱢᱟᱱᱮ ᱥᱩᱡᱳᱜᱽ ᱥᱩᱵᱤᱫᱷᱟ ᱡᱟᱦᱟᱱᱟᱜ ᱠᱚ ᱮᱢᱟᱢ ᱠᱟᱱᱟ? ᱵᱟᱝ᱾ ᱪᱮᱫ ᱦᱚᱸ ᱵᱟᱠᱚ ᱮᱢᱟᱢ ᱠᱟᱱᱟ? ᱟᱪᱪᱷᱟ᱾ ᱟᱢ ᱛᱚ ᱱᱚᱣᱟ ᱨᱮᱱ ᱜᱩᱨᱩ ᱦᱚᱲ ᱠᱟᱱᱟᱢ᱾ ᱦᱮᱸ᱾ ᱡᱚᱛᱚ ᱨᱮᱱ ᱜᱮᱛᱚ ᱜᱩᱨᱩ ᱠᱚ ᱛᱟᱦᱮᱱᱟ, ᱚᱞᱚᱜ ᱯᱟᱲᱦᱟᱣ ᱨᱮᱱ ᱜᱩᱨᱩ ᱠᱚ ᱛᱟᱦᱮᱱᱟ, ᱥᱮ ᱵᱟᱝ? ᱦᱮᱸ, ᱛᱟᱦᱮᱱ ᱜᱮᱭᱟ ᱛᱚ ᱠᱚ᱾ ᱱᱚᱣᱟ ᱨᱮᱱ ᱦᱚᱸᱛᱚ ᱟᱢ ᱛᱚ ᱢᱤᱫᱴᱟᱝ ᱜᱩᱨᱩ ᱦᱚᱲ᱾ ᱦᱮᱸ᱾ ᱛᱚ ᱟᱢ ᱦᱚᱸᱛᱚ ᱱᱚᱣᱟ ᱨᱮᱱ ᱠᱟᱹᱨᱤᱜᱚᱨ ᱠᱟᱱᱟᱢ, ᱜᱩᱨᱩ ᱦᱚᱲ ᱠᱟᱱᱟᱢ, ᱨᱩᱥᱤᱠᱟ ᱠᱟᱱᱟᱢ, ᱟᱭᱢᱟ ᱠᱤᱪᱷᱩ ᱠᱟᱱᱟᱢ᱾ ᱦᱮᱸ᱾ ᱛᱚ ᱟᱢ ᱫᱚ ᱪᱤᱠᱟᱛᱮ ᱚᱱᱠᱟ ᱫᱚᱢ ᱢᱚᱱᱮᱭᱮᱫᱟ ᱰᱩᱵᱟᱹᱣ ᱮᱱᱟ? ᱱᱚᱜᱼᱚᱭ ᱡᱮ ᱱᱩᱱᱟᱹᱜ ᱟᱢ ᱫᱚ ᱟᱢᱟᱜ ᱞᱮᱠᱟᱢ ᱵᱩᱡᱷᱟᱹᱣ ᱠᱮᱫ ᱛᱮ ᱫᱟ᱾ ᱞᱟᱹᱭ ᱦᱚᱪᱚᱧ ᱢᱮ, ᱟᱨ ᱟᱢ ᱫᱚ ᱟᱢᱟᱜ ᱠᱟᱛᱷᱟ ᱞᱟᱹᱭ ᱢᱮ, ᱢᱚᱡᱽ ᱠᱟᱛᱷᱟ᱾ ᱱᱟᱥᱮᱱᱟᱜ ᱥᱚᱡᱷᱮ ᱧᱚᱜᱚᱜ ᱢᱮᱥᱮ, ᱠᱚᱭᱚᱜ ᱵᱮᱸᱜᱮᱫ ᱢᱮᱥᱮ ᱱᱚᱛᱮ᱾ ᱦᱳ᱾ ᱢᱟ ᱞᱟᱹᱭ ᱢᱮ, ᱞᱟᱹᱭ ᱢᱮ᱾ ᱞᱟᱹᱭᱫᱟᱹᱧ, ᱟᱢ ᱫᱚᱢ ᱢᱮᱱᱫᱟ ᱰᱩᱵᱟᱹᱣ ᱮᱱᱟ, ᱟᱨ ᱟᱞᱮ ᱛᱚ ᱨᱟᱹᱥᱠᱟᱹ ᱞᱮ ᱵᱩᱡᱷᱟᱹᱣ ᱮᱫᱟ, ᱜᱚᱨᱚᱵᱽ ᱞᱮ ᱵᱩᱡᱷᱟᱹᱣ ᱮᱫᱟ᱾ ᱤᱧ ᱦᱚᱸ ᱥᱟᱱᱛᱟᱲ ᱦᱚᱲ ᱵᱚᱭᱦᱟ ᱠᱟᱹᱱᱟᱹᱧ᱾ ᱟᱫᱚ ᱱᱚᱜᱼᱚᱭ ᱡᱮ ᱛᱮᱦᱤᱧ ᱟᱢ ᱡᱟᱦᱟᱸᱢ ᱫᱟᱲᱮᱭᱟᱜ ᱠᱟᱱᱟ, ᱤᱧ ᱵᱟᱹᱧ ᱫᱟᱲᱮᱭᱟᱜ ᱠᱟᱱᱟ, ᱱᱚᱜᱼᱚᱭ ᱢᱟᱹᱭ ᱱᱩᱭ ᱦᱟᱱᱟ ᱫᱤᱞᱞᱤ ᱨᱮ ᱯᱟᱲᱦᱟᱜᱼᱟ, ᱟᱨ ᱟᱢᱟᱜ ᱱᱚᱜᱼᱚ ᱱᱚᱣᱟ ᱤᱭᱩᱴᱤᱭᱩᱵᱽ ᱠᱷᱚᱡ ᱱᱚᱜᱼᱚ ᱱᱚᱣᱟ ᱦᱮᱲᱮᱢ ᱟᱲᱟᱝ ᱯᱷᱮᱥᱵᱩᱠ ᱪᱮᱱᱮᱞ, ᱱᱚᱣᱟ ᱯᱮᱡᱽ ᱠᱷᱚᱡ ᱧᱮᱞ ᱠᱟᱛᱮᱫ ᱯᱟᱱᱛᱮᱭᱮᱫ ᱢᱮᱭᱟᱭ ᱛᱤᱦᱤᱧ, ᱟᱨ ᱚᱱᱟ ᱨᱮᱱ ᱨᱟᱭᱵᱟᱨᱤᱡ ᱥᱮ ᱯᱟᱹᱨᱩᱠᱷᱤᱭᱟᱹ ᱫᱚᱭ ᱦᱩᱭᱩᱜ ᱠᱟᱱᱟ ᱵᱷᱤᱢᱥᱮᱱ ᱢᱩᱨᱢᱩ ᱵᱟᱹᱵᱩ᱾ ᱛᱚ ᱩᱱᱤ ᱦᱚᱸ, ᱩᱱᱤ ᱥᱟᱶ ᱥᱟᱶᱛᱮ, ᱵᱷᱤᱢᱥᱮᱱ ᱢᱩᱨᱢᱩ ᱥᱟᱶ ᱥᱟᱶᱛᱮ ᱩᱱᱤᱭᱟᱜ ᱡᱟᱦᱟᱸ ᱦᱮᱲᱮᱢ ᱟᱲᱟᱝ, ᱱᱚᱣᱟ ᱟᱹᱰᱤ ᱟᱹᱰᱤ ᱥᱟᱨᱦᱟᱣ᱾ ᱟᱨᱚ ᱟᱢ ᱴᱷᱮᱱ ᱫᱚ ᱟᱹᱰᱤᱜᱟᱱ ᱨᱤᱱ, ᱱᱚᱜᱼᱚᱭ ᱡᱮ ᱥᱟᱶᱛᱟ ᱞᱟᱜᱟᱫ ᱛᱮ ᱡᱟᱦᱟᱸᱢ ᱠᱟᱹᱢᱤᱭᱮᱫᱼᱟ, ᱥᱮ ᱱᱚᱜᱼᱚᱭ ᱡᱮ ᱱᱚᱣᱟ ᱫᱚ ᱛᱤᱱ ᱦᱚᱲ ᱠᱚ ᱫᱟᱲᱮᱭᱟᱜ ᱠᱟᱱᱟ, ᱟᱢ ᱡᱟᱦᱟᱸᱢ ᱫᱟᱲᱮᱭᱟᱜ ᱠᱟᱱᱟ, ᱟᱞᱮ ᱵᱟᱞᱮ ᱫᱟᱲᱮᱭᱟᱜ ᱠᱟᱱᱟ, ᱡᱟᱦᱟᱸ ᱛᱤᱱ ᱩᱰᱟᱹᱝ ᱚᱞᱚᱜ ᱯᱟᱲᱦᱟᱜ ᱞᱮ ᱥᱮᱬᱟ ᱟᱠᱟᱫᱟ, ᱠᱤᱱᱛᱩ ᱟᱢ ᱴᱷᱮᱱ ᱛᱮᱦᱤᱧ ᱞᱮ ᱧᱤᱨ ᱦᱮᱡ ᱟᱠᱟᱱᱟ᱾ ᱪᱮᱫᱟᱜ? ᱟᱨ ᱛᱟᱦᱮᱱᱟ ᱯᱩᱨᱩᱞᱤᱭᱟᱹ ᱨᱮ ᱚᱲᱟᱜ ᱛᱟᱞᱮ, ᱟᱨ ᱯᱩᱨᱩᱞᱤᱭᱟᱹ ᱠᱷᱚᱡ ᱞᱮ ᱦᱮᱡ ᱟᱠᱟᱱᱟ ᱟᱢᱟᱜ ᱱᱚᱰᱮ ᱱᱚᱜᱼᱚ ᱱᱚᱣᱟ ᱵᱩᱴᱟᱹ ᱛᱮ᱾ ᱟᱨ ᱟᱞᱮ ᱛᱟᱦᱮᱱᱟᱞᱮ, ᱟᱞᱮ ᱦᱚᱸ ᱚᱱᱠᱟ ᱠᱟᱹᱢᱤ ᱡᱚᱢ ᱦᱚᱲ, ᱟᱨ ᱚᱱᱟ ᱫᱩᱨᱜᱟᱯᱩᱨ ᱨᱮᱞᱮ ᱠᱟᱹᱢᱤ ᱡᱚᱢ᱾ ᱢᱮᱱᱠᱷᱟᱱ ᱛᱤᱦᱤᱧ ᱞᱟᱹᱠᱛᱤ ᱯᱟᱲᱟᱣ ᱮᱱᱟ ᱱᱚᱜᱼᱚ ᱱᱚᱝᱠᱟᱱ ᱡᱮ ᱦᱟᱦᱟᱲᱟᱜ ᱡᱤᱱᱤᱥ ᱡᱟᱦᱟᱸ ᱫᱚ ᱟᱫᱚᱜ ᱠᱟᱱᱟ, ᱯᱟᱹᱦᱤᱞ ᱛᱟᱦᱮᱸ ᱠᱟᱱᱟ, ᱚᱱᱮᱠ ᱦᱚᱲ ᱠᱚ ᱠᱚᱨᱟᱣ ᱛᱟᱦᱮᱱᱟ᱾ ᱱᱮᱛᱟᱨ ᱥᱚᱢᱚᱭ ᱨᱮᱦᱚᱸ ᱟᱢ ᱡᱮ ᱱᱚᱜᱼᱚᱭ ᱮᱢ ᱡᱤᱭᱟᱹᱲ ᱫᱚᱦᱚ ᱟᱠᱟᱫ ᱛᱟᱵᱚᱱᱟ, ᱱᱚᱣᱟ ᱞᱟᱜᱟᱫ ᱛᱮ ᱟᱹᱰᱤ ᱟᱹᱰᱤ ᱥᱟᱨᱦᱟᱣ ᱟᱢ ᱫᱚ᱾ ᱟᱫᱚ ᱟᱢ ᱫᱚ ᱪᱤᱠᱟ ᱠᱟᱛᱮ ᱮᱢ ᱵᱩᱡᱷᱟᱹᱣ ᱮᱫᱟ? ᱟᱢ ᱛᱚ, ᱤᱧ ᱛᱤᱧ ᱞᱟᱹᱭᱮᱜᱼᱟ, ᱟᱢ ᱞᱮᱠᱟᱱ ᱦᱚᱲ ᱧᱟᱢ ᱫᱚ ᱟᱹᱰᱤ, ᱢᱟᱱᱮ, ᱠᱚᱴᱷᱤᱱ ᱠᱟᱱᱟ᱾ ᱧᱟᱢᱚᱜ ᱟᱠᱚ ᱥᱮ ᱵᱟᱝ, ᱱᱚᱣᱟ ᱫᱚ ᱚᱦᱚᱧ ᱞᱟᱹᱭ ᱠᱮᱭᱟ, ᱛᱚᱵᱮ ᱟᱹᱰᱤ ᱠᱚᱴᱷᱤᱱ ᱠᱟᱱᱟ ᱠᱚ, ᱤᱧ ᱫᱚ ᱱᱚᱣᱟ ᱜᱤᱧ ᱞᱟᱹᱭᱟ᱾ ᱟᱫᱚ ᱨᱟᱹᱥᱠᱟᱹᱧ ᱵᱩᱡᱷᱟᱹᱣ ᱫᱟ ᱛᱤᱦᱤᱧ ᱟᱢᱟᱜ ᱚᱲᱟᱜ ᱨᱮᱢ ᱦᱮᱡ, ᱱᱚᱰᱮᱢ ᱦᱮᱡ ᱞᱟᱜᱟᱫ ᱛᱮ ᱫᱟᱣ ᱮᱢ ᱮᱢ ᱟᱠᱟᱫ ᱞᱮᱭᱟ, ᱥᱮ ᱟᱢ ᱴᱷᱮᱱ ᱞᱮ ᱥᱮᱴᱮᱨ ᱫᱟᱲᱮ ᱟᱠᱟᱫᱟ, ᱱᱚᱣᱟ ᱞᱟᱜᱟᱫ ᱛᱮᱫᱚ ᱟᱢ ᱫᱚ ᱟᱹᱰᱤ ᱟᱹᱰᱤ, ᱢᱟᱱᱮ, ᱢᱟᱱᱚᱛ ᱡᱚᱦᱟᱨ ᱟᱨ ᱥᱟᱨᱦᱟᱣ᱾ ᱟᱫᱚ ᱚᱠᱟ ᱴᱷᱮᱡ ᱛᱚᱵᱮᱢ ᱵᱩᱡᱷᱟᱹᱣ ᱠᱮᱫᱟ ᱡᱮ ᱱᱚᱣᱟ ᱵᱟᱢ ᱵᱩᱡᱷᱟᱹᱣ ᱮᱫᱟ, ᱫᱮᱥ ᱫᱤᱥᱚᱢ ᱠᱷᱚᱡ ᱦᱚᱲ ᱠᱚ ᱦᱤᱡᱩᱜ ᱠᱟᱱᱟ ᱤᱧ ᱧᱮᱧᱮᱞ, ᱥᱮ ᱤᱧᱟᱹᱜ ᱱᱚᱜᱼᱚ ᱱᱚᱣᱟ ᱠᱟᱹᱨᱫᱷᱟᱹᱱᱤ, ᱱᱚᱣᱟ ᱠᱟᱹᱨᱫᱷᱟᱹᱱᱤ ᱞᱟᱜᱟᱫ ᱛᱮ ᱤᱧ ᱠᱚ ᱛᱮᱦᱮᱧ, ᱟᱢ ᱫᱚ ᱚᱠᱚᱭ ᱦᱚᱸ ᱵᱟᱠᱚ ᱯᱩᱪᱷᱟᱹᱨ ᱢᱮᱭᱟ, ᱠᱤᱱᱛᱩ ᱟᱢᱟᱜ ᱱᱚᱜᱼᱚᱭ ᱡᱮ ᱠᱟᱹᱢᱤ ᱠᱟᱹᱥᱱᱤ, ᱟᱢᱟᱜ ᱡᱮ ᱠᱟᱹᱨᱫᱷᱟᱹᱱᱤ, ᱱᱚᱜᱼᱚ ᱱᱚᱣᱟ ᱠᱷᱟᱹᱛᱤᱨ ᱜᱮᱛᱚ ᱟᱢᱟᱜ ᱫᱟᱲᱮ ᱫᱚ, ᱥᱮ ᱵᱟᱝ? ᱢᱟ ᱵᱚᱭᱦᱟ, ᱞᱟᱹᱭ ᱢᱮᱥᱮ᱾ ᱤᱧ ᱢᱮᱱᱮᱫ ᱠᱟᱱ ᱜᱤᱭᱟᱹᱧ, ᱟᱢ ᱴᱷᱤᱠ ᱜᱮᱢ ᱞᱟᱹᱭᱫᱟ ᱞᱟᱹᱭ ᱫᱚ᱾ ᱦᱳᱭ, ᱛᱚᱵᱮ᱾ ᱟᱸᱡᱚᱢ ᱢᱮ, ᱤᱧ ᱦᱚᱸ ᱞᱟᱹᱭᱟᱢ ᱜᱤᱭᱟᱹᱧ᱾ ᱦᱮᱸ, ᱞᱟᱹᱭ ᱢᱮ᱾ ᱟᱢᱮᱢ ᱢᱮᱱᱫᱟ ᱤᱧ ᱨᱮᱱ ᱢᱟᱥᱴᱟᱨ, ᱤᱧ ᱨᱮᱱ ᱪᱷᱟᱛᱨᱚ ᱪᱮᱫᱟᱜ ᱵᱟᱠᱚ ᱦᱩᱭᱩᱜ ᱠᱟᱱᱟ, ᱦᱮᱸ, ᱵᱟᱠᱚ ᱵᱮᱱᱟᱜ ᱠᱟᱱᱟ, ᱴᱷᱤᱠ, ᱴᱷᱤᱠ᱾ ᱵᱟᱠᱚ ᱪᱮᱫ ᱫᱟᱲᱮᱭᱟᱜ ᱠᱟᱱᱟ, ᱦᱮᱸ᱾ ᱩᱱᱠᱩ ᱫᱚ ᱪᱤᱠᱟ ᱠᱚ ᱪᱮᱫᱟ? ᱦᱮᱸ᱾ ᱱᱚᱣᱟ ᱠᱚᱫᱚ ᱫᱟ ᱤᱧ ᱞᱮᱠᱟ ᱥᱟᱹᱛᱤ ᱞᱟᱛᱟᱨ ᱨᱮ ᱛᱩᱠᱟᱹᱭ ᱞᱮᱢ, ᱜᱷᱟᱲᱣᱟ ᱞᱮᱠᱟ, ᱟᱪᱪᱷᱟ᱾ ᱛᱚᱵᱮ ᱱᱚᱣᱟ ᱠᱚᱢ ᱪᱮᱫ ᱫᱟᱲᱮᱭᱟᱜᱼᱟ᱾ ᱵᱟᱦ, ᱵᱟᱦ᱾ ᱥᱟᱹᱛᱤ ᱞᱟᱛᱟᱨ ᱨᱮ ᱡᱚᱛᱚ ᱠᱷᱚᱱ ᱵᱟᱢ ᱛᱩᱠᱟᱹᱭᱟ ᱜᱷᱟᱲᱣᱟ ᱞᱮᱠᱟ ᱴᱮᱴᱮᱯ ᱴᱮᱴᱮᱯ, ᱛᱚᱛᱚᱠᱷᱚᱱ ᱱᱚᱣᱟ ᱫᱚ ᱵᱟᱢ ᱪᱮᱫ ᱫᱟᱲᱮᱭᱟᱜᱼᱟ, ᱱᱚᱣᱟ ᱥᱤᱠᱠᱷᱟ ᱵᱟᱢ ᱦᱟᱛᱟᱣ ᱫᱟᱲᱮᱭᱟᱛᱤᱧᱟ᱾ ᱵᱟᱦ, ᱱᱚᱜᱼᱚᱭ ᱛᱚ ᱟᱹᱰᱤ ᱫᱟᱢᱟᱱᱟᱱ ᱟᱢ ᱫᱚᱢ ᱢᱮᱱᱫᱟ ᱡᱮ ᱤᱧ ᱫᱚ ᱯᱟᱠᱟ ᱫᱚᱞᱟᱱ ᱪᱚᱴ ᱨᱮ ᱵᱷᱟᱜᱤ ᱞᱮᱸᱡᱮᱨ ᱠᱷᱟᱱᱛᱟ ᱯᱟᱹᱴᱭᱟᱹ ᱨᱮ ᱜᱤᱛᱤᱡ ᱠᱟᱛᱮ ᱥᱚᱯᱱᱚᱧ ᱧᱮᱞᱟ ᱞᱟᱹᱴᱩ ᱟᱨᱦᱚᱸ ᱛᱤᱱ ᱛᱟᱞᱟ ᱚᱲᱟᱜ ᱨᱮᱱᱟᱜ, ᱚᱱᱟ ᱫᱚ ᱛᱟᱦᱞᱮ ᱵᱟᱢ ᱪᱮᱫ ᱫᱟᱲᱮᱭᱟᱜᱼᱟ᱾ ᱟᱪᱪᱷᱟ᱾ ᱟᱨ ᱱᱚᱣᱟ ᱥᱤᱠᱷᱱᱟᱹᱛ ᱵᱟᱢ ᱦᱟᱛᱟᱣ ᱫᱟᱲᱮᱭᱟᱛᱤᱧᱟ᱾ ᱦᱳᱭ᱾ ᱤᱧ ᱞᱮᱠᱟ ᱥᱟᱹᱛᱤ ᱞᱟᱛᱟᱨ ᱨᱮ ᱛᱩᱠᱟᱹᱭ ᱢᱮ ᱜᱷᱟᱲᱣᱟ ᱞᱮᱠᱟ, ᱛᱟᱦᱞᱮ ᱥᱟᱨᱟᱫᱤᱱ ᱵᱚᱲᱚ ᱩᱰᱩᱠ ᱨᱮ ᱴᱮᱴᱮᱯ ᱴᱮᱴᱮᱯ ᱮᱢ ᱛᱟᱦᱮᱱᱟ, ᱛᱟᱦᱞᱮ ᱱᱚᱣᱟ ᱥᱤᱠᱠᱷᱟᱢ ᱪᱮᱫ ᱫᱟᱲᱮᱭᱟᱛᱤᱧᱟ᱾ ᱟᱪᱪᱷᱟ᱾ ᱡᱟᱭᱦᱳᱠ, ᱟᱢ ᱞᱮᱠᱟᱛᱮ ᱟᱢᱮᱢ ᱞᱟᱹᱭ ᱠᱮᱜᱼᱟ, ᱟᱫᱚ ᱱᱮᱛᱟᱨ ᱫᱚᱠᱚ ᱢᱮᱛᱟᱜ ᱠᱟᱱᱟ ᱟᱹᱨᱩ ᱯᱷᱮᱨᱟᱣ᱾ ᱟᱫᱚ ᱟᱢᱟᱜ ᱪᱤᱱᱛᱟᱹ ᱵᱷᱟᱵᱽᱱᱟ ᱞᱮᱠᱟᱛᱮ ᱟᱢᱮᱢ ᱞᱟᱹᱭ ᱠᱮᱜᱼᱟ, ᱤᱧ ᱫᱩᱧ ᱞᱟᱹᱭᱟ ᱱᱤᱭᱟᱹ ᱫᱤᱱ ᱨᱮ ᱡᱚᱛᱚ ᱨᱮᱱᱟᱜ ᱜᱮᱛᱚ ᱟᱹᱨᱩ ᱯᱷᱮᱨᱟᱣ ᱦᱩᱭᱩᱜ ᱠᱟᱱᱟ᱾ ᱟᱵᱚ, ᱟᱢ ᱫᱚ ᱛᱤᱱᱟᱹᱜ ᱮᱢ ᱵᱟᱰᱟᱭᱟ ᱥᱮ ᱵᱟᱝ, ᱟᱞᱮ ᱚᱲᱟᱜ ᱨᱮᱫᱚ ᱯᱟᱹᱦᱤᱞ ᱱᱚᱣᱟ ᱞᱩᱜᱽᱲᱤᱡ ᱠᱚᱠᱚ ᱵᱮᱱᱟᱣᱮᱫ ᱛᱟᱦᱮᱱᱟ᱾ ᱱᱚᱜᱼᱚᱭ ᱡᱟᱦᱟᱸ ᱠᱚ ᱫᱷᱩᱛᱤ ᱥᱟᱹᱲᱤ, ᱱᱚᱣᱟ ᱠᱚ ᱚᱲᱟᱜ ᱨᱮᱠᱚ ᱵᱮᱱᱟᱣᱮᱫ ᱛᱟᱦᱮᱱᱟ ᱟᱞᱮ᱾ ᱛᱚ ᱱᱚᱣᱟ ᱦᱚᱸ ᱢᱤᱫ ᱨᱚᱠᱚᱢᱟᱜ, ᱢᱟᱱᱮ, ᱚᱲᱟᱜ ᱨᱮ ᱵᱮᱱᱟᱣ, ᱚᱲᱟᱜ ᱨᱮᱱ ᱦᱚᱲ ᱞᱟᱜᱟᱫ ᱵᱮᱱᱟᱣ, ᱟᱯᱱᱟᱨ ᱛᱮ ᱵᱮᱱᱟᱣ, ᱛᱤᱱᱟᱹᱜ ᱜᱚᱨᱚᱵᱟᱱ ᱡᱤᱱᱤᱥ ᱛᱟᱦᱮᱸ ᱠᱟᱱᱟ᱾ ᱛᱚ ᱟᱢ ᱡᱟᱦᱟᱸᱢ ᱞᱟᱹᱭᱫᱟ, ᱱᱚᱜᱼᱚᱭ ᱡᱮ ᱟᱢ ᱡᱟᱦᱟᱸ ᱟᱞᱮ ᱥᱮᱱ ᱫᱚ ᱪᱚᱫᱚᱨ ᱵᱚᱫᱚᱱᱤ ᱠᱚ ᱢᱮᱛᱟᱜᱼᱟ, ᱪᱟᱫᱚᱨ ᱵᱚᱫᱚᱱᱤ ᱵᱟ ᱪᱚᱫᱚᱨ ᱵᱚᱫᱚᱱᱤ, ᱡᱟᱦᱟᱸ ᱵᱟᱱᱟᱨ ᱜᱮ, ᱡᱟᱦᱟᱸᱭ ᱡᱟᱦᱟᱸ ᱞᱮᱠᱟ ᱠᱚ ᱢᱮᱛᱟᱜᱼᱟ᱾ ᱟᱫᱚ ᱱᱚᱣᱟ ᱛᱚ ᱛᱟᱦᱞᱮ ᱟᱢ ᱛᱮᱢ ᱵᱮᱱᱟᱣᱮᱫ ᱠᱚᱣᱟ, ᱟᱨ ᱚᱱᱟ ᱥᱟᱶ ᱥᱟᱶᱛᱮ ᱩᱱᱠᱩ ᱟᱢ, ᱢᱟᱱᱮ, ᱨᱩᱯᱮᱢ ᱮᱢᱟ ᱠᱚ ᱠᱟᱱᱟ, ᱢᱤᱫᱴᱟᱝ ᱪᱮᱫ ᱠᱷᱚᱱ ᱵᱮᱱᱟᱣ ᱠᱚᱣᱟ ᱩᱱᱠᱩ? ᱱᱩᱠᱩ ᱫᱚ ᱤᱧ ᱛᱮᱫᱚ ᱵᱟᱹᱧ ᱵᱮᱱᱟᱣ ᱠᱚᱣᱟ᱾ ᱯᱟᱹᱦᱤᱞ ᱦᱟᱲᱟᱢᱵᱟ ᱛᱟᱦᱮᱸ ᱞᱮᱱᱟᱭᱮ, ᱩᱱᱤ ᱦᱚᱸ ᱱᱚᱝᱠᱟ ᱤᱧ ᱞᱮᱠᱟ ᱥᱟᱹᱛᱤ ᱞᱟᱛᱟᱨ ᱨᱮ ᱛᱩᱠᱟᱹ ᱞᱮᱫᱟᱭᱮ᱾ ᱩᱱᱤᱭᱟᱜ ᱜᱤᱧ ᱥᱤᱠᱷᱱᱟᱹᱛ ᱜᱤᱧ ᱫᱚᱦᱚ ᱟᱠᱟᱫ ᱛᱟᱭᱟᱹᱧ, ᱪᱮᱫ ᱟᱠᱟᱫ ᱛᱟᱭᱟᱹᱧ, ᱟᱨ ᱩᱱᱤᱭᱟᱜ ᱜᱮ ᱱᱚᱜᱼᱚᱭ ᱵᱮᱵᱚᱦᱟᱨᱮᱫ ᱠᱟᱱ ᱜᱮᱭᱟ ᱮᱠᱷᱚᱱ ᱦᱚᱸ᱾ ᱟᱪᱪᱷᱟ, ᱟᱪᱪᱷᱟ᱾ ᱛᱚ ᱟᱢ ᱫᱚ ᱯᱳᱭᱞᱳ ᱫᱚ ᱚᱠᱚᱭ ᱴᱷᱮᱱ ᱮᱢ ᱥᱮᱬᱟ ᱞᱮᱫᱟ? ᱤᱧ ᱫᱚ ᱤᱧ ᱦᱟᱲᱟᱢᱵᱟ ᱜᱮ ᱛᱟᱦᱮᱸ ᱠᱟᱱᱟ, ᱩᱱᱤ ᱴᱷᱮᱱ ᱜᱤᱧ ᱥᱮᱬᱟ ᱞᱮᱫᱟ᱾ ᱟᱪᱪᱷᱟ, ᱩᱱᱤ ᱫᱚ ᱚᱠᱚᱭ ᱴᱷᱮᱱ ᱥᱮᱬᱟ ᱞᱮᱫᱟᱢ ᱵᱟᱰᱟᱭ ᱠᱤ? ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱩᱱᱟᱹᱜ ᱞᱟᱦᱟ ᱨᱮᱭᱟᱜ ᱫᱚ ᱮᱱᱛᱮ᱾ ᱢᱮᱱᱫᱟᱹᱧ ᱟᱯᱮ ᱫᱚ ᱛᱤᱱᱟᱹᱜ, ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱛᱤᱱᱟᱹᱜ ᱯᱤᱲᱦᱤ ᱟᱯᱮ ᱱᱚᱜᱼᱚ ᱱᱚᱝᱠᱟ ᱯᱮ ᱠᱟᱹᱢᱤᱭᱮᱫᱟ? ᱱᱚᱜᱼᱚ ᱱᱚᱝᱠᱟ᱾ ᱱᱚᱜᱼᱚᱭ ᱞᱟᱦᱟ ᱤᱭᱟᱹ ᱠᱷᱚᱱᱟᱜ, ᱱᱚᱜᱼᱚᱭ ᱞᱟᱦᱟ ᱯᱤᱲᱦᱤ ᱠᱷᱚᱱᱟᱜ ᱜᱮ᱾ ᱚ᱾ ᱟᱪᱪᱷᱟ, ᱟᱪᱪᱷᱟ᱾ ᱱᱚᱜᱼᱚᱭ ᱢᱟᱱᱮ ᱢᱤᱫ ᱯᱤᱲᱦᱤ ᱛᱟᱵ ᱠᱟᱱᱟ, ᱟᱨ ᱱᱚᱜᱼᱚᱭ ᱤᱱᱟᱹ ᱤᱭᱟᱹ ᱨᱮᱧ ᱵᱚᱞᱚ ᱟᱠᱟᱱᱟ ᱤᱧ᱾ ᱟᱪᱪᱷᱟ, ᱟᱪᱪᱷᱟ᱾ ᱢᱟᱱᱮ ᱵᱟᱨ ᱯᱤᱲᱦᱤ ᱦᱩᱭᱩᱜ ᱠᱟᱱᱟ᱾ ᱟᱪᱪᱷᱟ, ᱤᱧ ᱟᱫᱚ ᱱᱚᱣᱟᱜᱤᱧ ᱞᱟᱹᱭᱫᱟ, ᱢᱮᱱᱟᱠᱚ ᱵᱟᱠᱚ, ᱫᱷᱟᱹᱨᱛᱤ ᱨᱮᱵᱚᱱ ᱦᱮᱡ ᱟᱠᱟᱱᱟ, ᱠᱷᱮᱞᱳᱰ ᱦᱚᱴᱚ ᱠᱟᱜᱼᱟ ᱵᱚᱱ᱾ ᱟᱨ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱠᱷᱚᱱ ᱫᱚ ᱡᱚᱛᱚ ᱦᱚᱲ ᱜᱮᱵᱚᱱ ᱪᱟᱞᱟᱜᱼᱟ, ᱵᱟᱵᱚ ᱵᱤᱫᱟᱹᱭ ᱵᱚᱱ ᱦᱟᱛᱟᱣᱟ᱾ ᱢᱮᱱᱠᱷᱟᱱ ᱟᱯᱱᱟᱨᱟᱜ ᱡᱟᱦᱟᱸ ᱜᱩᱱ, ᱱᱚᱣᱟ ᱫᱚ ᱤᱛᱟᱹ ᱞᱮᱠᱟᱛᱮ ᱡᱚᱛᱚ ᱦᱚᱲ ᱵᱚᱱ ᱫᱚᱦᱚ ᱦᱚᱴᱚ ᱠᱟᱜᱼᱟ᱾ ᱟᱫᱚ ᱟᱢᱟᱜ ᱠᱤ ᱤᱪᱪᱷᱟᱹ ᱵᱟᱝ ᱦᱩᱭᱩᱜᱼᱟ ᱡᱮ ᱱᱚᱣᱟ ᱫᱚ ᱚᱱᱛᱚᱛᱚ ᱥᱩᱫᱷᱩ ᱚᱱᱮ ᱚᱱᱟ ᱠᱷᱟᱧᱪᱟᱨ ᱵᱷᱤᱛᱨᱤ ᱨᱮ ᱫᱚᱦᱚ ᱠᱟᱠᱚ ᱥᱩᱢᱩᱝ ᱫᱚ ᱵᱟᱝ, ᱩᱱᱠᱩ ᱡᱮ ᱡᱮᱢᱚᱱ ᱠᱚ ᱡᱤᱣᱮᱫ ᱞᱮᱠᱟ ᱜᱮ, ᱩᱱᱠᱩᱣᱟᱜ ᱡᱤᱣᱤ ᱢᱮᱱᱟᱜ ᱞᱮᱠᱟ, ᱩᱱᱠᱩᱣᱟᱜ ᱨᱚᱲ ᱟᱲᱟᱝ ᱞᱮᱠᱟ ᱥᱟᱶᱛᱮ ᱩᱱᱠᱩ ᱦᱚᱸᱠᱚ ᱦᱤᱞᱟᱹᱜ ᱢᱟ, ᱱᱚᱜᱼᱚ ᱱᱚᱝᱠᱟ ᱵᱟᱢ ᱠᱷᱚᱡᱟ ᱠᱤ? ᱵᱟᱝᱠᱷᱟᱱ ᱚᱱᱠᱟ ᱛᱷᱤᱨ ᱠᱚ ᱛᱟᱦᱮᱱ ᱠᱷᱟᱡ ᱠᱚᱥᱴᱚ ᱵᱟᱢ ᱵᱩᱡᱷᱟᱹᱣᱟ ᱟᱢ? ᱤᱧ ᱫᱚ ᱠᱚᱥᱴᱚ ᱫᱚ ᱵᱟᱹᱧ ᱵᱩᱡᱷᱟᱹᱣᱟ, ᱤᱧ ᱫᱚ ᱢᱟᱥᱮ ᱢᱟᱥᱮ ᱵᱟᱹᱧ ᱮᱱᱮᱡ ᱠᱚ ᱨᱮᱦᱚᱸ ᱵᱚᱪᱷᱚᱨ ᱵᱟᱨ ᱫᱤᱱᱤᱧ ᱮᱱᱮᱡ ᱠᱚ ᱜᱮᱭᱟ᱾ ᱢᱚᱴᱮ? ᱤᱱᱟᱹᱜ ᱜᱮ᱾ ᱚᱠᱟᱨᱮ, ᱚᱠᱟᱨᱮ? ᱤᱧ ᱫᱚ ᱢᱟᱱᱮ 6 ᱢᱟᱥ ᱨᱮ ᱢᱤᱫ ᱫᱷᱚᱢ ᱟᱨ 6 ᱢᱟᱥ ᱨᱮ ᱢᱤᱫ ᱫᱷᱚᱢ᱾ ᱟᱫᱚ ᱚᱠᱟ ᱠᱚᱨᱮ ᱚᱱᱟ 6 ᱢᱟᱥ ᱨᱮ? ᱤᱧ ᱫᱚ ᱦᱚᱲ ᱴᱚᱞᱟ ᱵᱟᱹᱧ ᱤᱫᱤ ᱫᱟᱲᱮᱭᱟᱠᱚ ᱨᱮᱦᱚᱸ ᱚᱲᱟᱜ ᱨᱮᱜᱮᱧ ᱮᱱᱮᱡ ᱠᱚᱣᱟ᱾ ᱚ, ᱚᱲᱟᱜ ᱨᱮᱜᱮ᱾ ᱦᱮᱸ, ᱵᱟᱹᱧ ᱤᱫᱤ ᱫᱟᱲᱮᱭᱟᱠᱚ ᱨᱮᱦᱚᱸ᱾ ᱡᱟᱦᱟᱱᱟᱜ ᱢᱟᱱᱮ ᱚᱱᱮ ᱡᱮ ᱯᱟᱛᱟ ᱪᱷᱟᱛᱟ ᱱᱚᱣᱟ ᱠᱚ ᱦᱩᱭᱩᱜᱼᱟ᱾ ᱦᱩᱭᱩᱜ ᱜᱮᱭᱟ᱾ ᱛᱚ ᱚᱱᱟ ᱠᱚᱨᱮ ᱠᱤ ᱵᱟᱢ ᱪᱟᱞᱟᱜᱼᱟ? ᱚᱱᱟ ᱠᱚᱨᱮ ᱪᱟᱞᱟᱜ ᱛᱮᱜᱮ ᱛᱚ ᱦᱟᱱᱛᱮ ᱛᱚᱠᱷᱚᱱ ᱢᱟ ᱥᱮᱨᱢᱟ ᱥᱤᱛᱩᱝ ᱡᱩᱨᱩᱞ ᱡᱩᱨᱩᱞ, ᱟᱨ ᱱᱟᱛᱮ ᱛᱟᱲᱟᱢ ᱨᱮᱱᱟᱜ ᱢᱤᱫᱴᱮᱡ ᱢᱮᱱᱟᱜᱼᱟ, ᱩᱱᱠᱩ ᱳᱡᱚᱱ ᱢᱮᱱᱟᱜ ᱛᱟᱠᱚᱣᱟ᱾ ᱟᱵᱟᱨ ᱦᱟᱸᱰᱮ ᱥᱮᱱ ᱠᱟᱛᱮ ᱴᱷᱮᱞᱟ ᱴᱷᱮᱞᱤ᱾ ᱛᱤᱱᱟᱹᱜ ᱜᱟᱱ ᱟᱱᱫᱟᱡ ᱳᱡᱚᱱ ᱦᱮᱱᱟᱜ ᱛᱟᱠᱚᱣᱟ? 13 ᱠᱤᱞᱳ 500 ᱳᱡᱚᱱ ᱦᱮᱱᱟᱜ ᱠᱚᱣᱟ᱾ ᱵᱟᱵᱟ ᱨᱮ, ᱟᱪᱪᱷᱟ, ᱟᱪᱪᱷᱟ, 13 ᱠᱤᱞᱳ᱾ ᱛᱟᱦᱞᱮ ᱩᱱᱠᱩ ᱳᱡᱚᱱ ᱢᱮᱱᱟᱜ ᱠᱟᱫᱟ ᱢᱤᱫᱴᱮᱱ, ᱟᱵᱟᱨ ᱱᱤᱡᱮ ᱛᱟᱲᱟᱢ ᱨᱮᱭᱟᱜ ᱤᱭᱟᱹ ᱢᱮᱱᱟᱜ ᱛᱟᱢᱟ᱾ ᱦᱮᱸ, ᱵᱟᱝ, ᱵᱟᱝ, ᱴᱷᱤᱠ᱾ ᱦᱟᱱᱛᱮ ᱥᱮᱨᱢᱟ ᱥᱤᱛᱩᱝ ᱡᱩᱨᱩᱞ ᱡᱩᱨᱩᱞ ᱢᱮᱱᱟᱜ ᱟᱠᱟᱫᱼᱟ᱾ ᱟᱫᱚ ᱚᱱᱟᱛᱮ ᱵᱟᱹᱧ ᱤᱫᱤ ᱵᱟᱲᱟᱭᱮᱫ ᱠᱚᱣᱟ ᱵᱟᱹᱲᱛᱤ ᱠᱟᱭᱛᱮ᱾ ᱟᱪᱪᱷᱟ᱾ ᱦᱮᱸ, ᱚᱱᱟ ᱦᱚᱸ᱾ ᱛᱚᱵᱮ ᱟᱢ ᱡᱟᱦᱟᱸ ᱥᱮᱫ ᱱᱚᱝᱠᱟ ᱡᱩᱫᱤ ᱡᱟᱦᱟᱸᱭ ᱠᱚ ᱱᱮᱣᱛᱟ ᱤᱫᱤ ᱢᱮᱭᱟ, ᱦᱮᱸ᱾ ᱤᱫᱤ ᱢᱮᱭᱟ ᱠᱚ, ᱟᱹᱜᱩ ᱢᱮᱭᱟ ᱠᱚ, ᱢᱟᱱᱮ ᱱᱚᱰᱮ ᱠᱷᱚᱱ ᱤᱫᱤ ᱟᱨ ᱟᱹᱜᱩ ᱨᱮᱱᱟᱜ ᱫᱟᱭᱤᱛᱛᱚ ᱠᱚ ᱦᱟᱛᱟᱣᱟ᱾ ᱦᱮᱸ᱾ ᱟᱨ ᱛᱟᱦᱞᱮ ᱫᱤᱥᱚᱢ ᱧᱮᱞ ᱞᱮᱠᱟ ᱪᱟᱞᱟᱜ ᱵᱟᱝ ᱵᱩᱡᱷᱟᱹᱣ ᱢᱮᱭᱟ? ᱪᱟᱞᱟᱜ ᱦᱩᱭᱩᱜ ᱜᱮᱭᱟ, ᱚᱱᱮ ᱚᱱᱠᱟ ᱛᱚᱵᱮ ᱢᱤᱫᱴᱮᱱ ᱵᱮᱵᱚᱥᱛᱷᱟ ᱠᱟᱛᱮ, ᱮᱢᱱᱤ ᱜᱚᱜ ᱛᱮ ᱢᱟ ᱢᱚᱥᱛᱚᱜ ᱨᱮᱠᱚ ᱦᱟᱢᱟᱞ ᱠᱟᱱᱟ ᱵᱟᱝ? ᱟᱫᱚ ᱚᱱᱟ ᱜᱮᱛᱚᱧ ᱞᱟᱹᱭᱫᱟ, ᱜᱟᱹᱰᱤ ᱛᱮ ᱡᱟᱦᱟᱸᱭ᱾ ᱪᱟᱞᱟᱣ ᱞᱮᱱ ᱠᱷᱟᱡ ᱜᱮ᱾ ᱤᱫᱤ ᱢᱮᱭᱟ᱾ ᱛᱟᱦᱞᱮᱢ ᱪᱟᱞᱟᱜ ᱜᱮᱭᱟ᱾ ᱢᱟᱱᱮ ᱡᱟᱦᱟᱸ ᱴᱷᱮᱱ ᱡᱩᱫᱤ ᱠᱳᱱᱳ, ᱢᱟᱱᱮ, ᱯᱨᱳᱜᱨᱟᱢ ᱨᱮᱠᱚ ᱦᱚᱦᱚᱣᱟᱜ ᱢᱮᱭᱟ᱾ ᱦᱳᱭ᱾ ᱦᱮᱸ, ᱡᱮ ᱥᱴᱮᱡ ᱨᱮ ᱱᱚᱝᱠᱟ ᱟᱢ ᱦᱮᱸ, ᱡᱟᱦᱟᱸ ᱴᱷᱮᱡ ᱜᱮ ᱵᱚᱞᱮ ᱦᱚᱦᱚᱣᱟᱹᱧ ᱠᱷᱟᱡ ᱫᱚᱧ ᱪᱟᱞᱟᱜ ᱜᱮᱭᱟ᱾ ᱪᱟᱞᱟᱜ ᱜᱮᱭᱟ᱾ ᱵᱷᱟᱜᱮ, ᱱᱟᱯᱟᱭ ᱠᱟᱛᱷᱟ, ᱟᱹᱰᱤ ᱟᱹᱰᱤ ᱱᱟᱯᱟᱭ᱾ ᱟᱫᱚ ᱪᱟᱞᱟᱜ ᱜᱤᱭᱟᱹᱧ, ᱠᱤᱱᱛᱩ ᱢᱟᱱᱮ ᱪᱮᱫ ᱞᱮᱠᱟ, ᱛᱤᱦᱤᱧ ᱦᱩᱭᱩᱜ ᱠᱟᱱᱟ, ᱛᱤᱦᱤᱧᱮᱢ ᱞᱟᱹᱭᱟᱹᱧᱟ, ᱫᱮᱞᱟᱭᱟ ᱥᱮ ᱫᱮᱞᱟ ᱫᱟ ᱦᱟᱸᱰᱮ ᱦᱩᱭᱩᱜ ᱠᱟᱱᱟ᱾ ᱚᱱᱠᱟ ᱫᱚ ᱞᱟᱦᱟ ᱠᱷᱚᱡ᱾ ᱢᱟᱱᱮ ᱛᱤᱦᱤᱧ ᱡᱮᱢᱚᱱ ᱯᱮ ᱦᱮᱡ ᱟᱠᱟᱱᱟ, ᱱᱤᱛᱚᱜ ᱯᱮ ᱢᱤᱛᱟᱹᱧ ᱠᱷᱟᱡ ᱫᱮᱞᱟ, ᱦᱟᱱᱠᱩ ᱧᱮᱞ ᱠᱚ ᱪᱮᱫ ᱞᱮᱠᱟ ᱢᱮᱱᱟᱜ ᱠᱚᱣᱟ᱾ ᱛᱟᱦᱞᱮ ᱩᱱᱠᱩᱧ ᱤᱫᱤ ᱠᱚᱣᱟ, ᱥᱮᱱ ᱠᱟᱛᱮ ᱤᱧ ᱛᱚ ᱯᱮ ᱠᱷᱮᱯᱟ ᱪᱚᱫᱟᱧᱟ, ᱤᱧ ᱛᱚ ᱠᱷᱮᱯᱟ ᱜᱮ ᱟᱨ ᱯᱮ ᱠᱷᱮᱯᱟᱭᱤᱧᱟ᱾ ᱛᱟᱨ ᱢᱟᱱᱮ ᱤᱧ ᱠᱷᱚᱱᱟᱜ ᱵᱟᱹᱲᱛᱤ ᱠᱷᱮᱯᱟ ᱟᱯᱮ ᱯᱮ ᱦᱩᱭᱩᱜᱼᱟ᱾ ᱤᱧ ᱠᱷᱚᱱᱟᱜ ᱵᱟᱹᱲᱛᱤ ᱠᱷᱮᱯᱟ ᱟᱯᱮ᱾ ᱤᱫᱤ ᱢᱮᱭᱟ ᱠᱚ, ᱦᱳᱭ᱾ ᱤᱫᱤ ᱢᱮᱭᱟ ᱠᱚ᱾ ᱮᱵᱟᱨ ᱚᱸᱰᱮ ᱡᱮ ᱟᱢ ᱡᱟᱦᱟᱸ ᱨᱮᱠᱚ ᱤᱫᱤ ᱢᱮᱭᱟ, ᱚᱱᱟ ᱫᱟᱨᱢᱟᱦᱟ ᱦᱤᱥᱟᱹᱵ ᱛᱮ ᱪᱮᱫ ᱞᱮᱠᱟ ᱟᱢᱮᱢ ᱦᱟᱛᱟᱣᱟ? ᱢᱟᱱᱮᱢ ᱟᱥᱚᱜᱼᱟ? 2 ᱢᱟᱦᱟ ᱦᱤᱥᱟᱹᱵ ᱛᱮ? 2 ᱢᱟᱦᱟ᱾ ᱢᱚᱡᱩᱨᱤ ᱞᱮᱠᱟ᱾ ᱢᱟᱱᱮ ᱢᱚᱡᱩᱨᱤ, ᱟᱢ ᱪᱮᱫ ᱮᱢ ᱟᱥᱚᱜᱼᱟ ᱡᱮ 2 ᱢᱟᱦᱟ ᱠᱚ ᱚᱸᱰᱮ ᱟᱢ ᱡᱮ ᱱᱚᱜᱼᱚᱭ ᱚᱲᱟᱜ ᱨᱮ ᱛᱟᱦᱮᱱ ᱠᱷᱟᱱ ᱡᱟᱦᱟᱸ ᱜᱮ ᱡᱟᱦᱟᱸᱢ ᱪᱤᱠᱟᱹ ᱠᱮᱭᱟ ᱥᱮ ᱪᱮᱫ ᱮᱢ ᱪᱤᱠᱟᱹ ᱠᱟᱛᱮᱢ ᱛᱟᱦᱮᱱᱟ, ᱟᱫᱚ ᱚᱸᱰᱮ ᱠᱚ ᱤᱫᱤ ᱞᱮᱢ ᱠᱷᱟᱱ ᱟᱢ ᱛᱚ ᱢᱤᱫᱴᱮᱡ ᱛᱚᱢ ᱟᱥᱚᱜᱼᱟ ᱥᱮ ᱟᱹᱜᱩ ᱠᱤᱫᱤᱧᱟ ᱠᱚ᱾ ᱮᱱᱛᱮ ᱢᱤᱫᱴᱮᱱ ᱤᱧ ᱥᱚᱸᱜᱮ ᱛᱮ ᱛᱟᱦᱮᱱᱟ, ᱩᱱᱤᱭᱟᱜ ᱢᱚᱡᱩᱨᱤ ᱤᱭᱟᱹ ᱛᱟᱭ᱾ ᱦᱮᱸ, ᱟᱢ ᱥᱟᱶ ᱛᱟᱦᱞᱮ ᱮᱠᱞᱟ ᱫᱚ ᱵᱟᱝ, ᱟᱨ ᱩᱱᱤ ᱫᱚ ᱪᱮᱫ ᱪᱤᱠᱟᱹᱭᱟ ᱟᱢ ᱥᱚᱸᱜᱮ ᱛᱮᱫᱚ? ᱩᱱᱤ ᱫᱚ ᱪᱮᱫ ᱪᱤᱠᱟᱹᱭᱟ? ᱟᱨᱠᱤ ᱢᱟᱱᱮ ᱠᱷᱟᱹᱞᱤ ᱪᱟᱞᱟᱜ ᱦᱤᱡᱩᱜ ᱨᱮ ᱢᱟᱱᱮ ᱛᱤᱸᱜᱩ ᱵᱟᱲᱟ ᱨᱮᱦᱚᱸ ᱦᱮᱸᱫᱟᱭᱟ, ᱦᱟᱱᱟ ᱫᱚ ᱪᱮᱫ ᱠᱟᱱᱟᱭᱟ? ᱫᱮᱞᱟ ᱥᱮ ᱱᱟᱛᱮᱭᱟ᱾ ᱦᱮᱸ, ᱤᱱᱟᱹ ᱞᱟᱹᱜᱤᱫ ᱜᱮ᱾ ᱩᱱᱤᱭᱟᱜ ᱧᱩᱛᱩᱢ ᱫᱚ ᱪᱮᱫ? ᱩᱱᱤ ᱫᱚ ᱵᱟᱹᱱᱩᱭᱟ ᱱᱤᱛᱚᱜ ᱫᱚ ᱵᱚᱞᱮ, ᱡᱟᱦᱟᱸᱭ ᱜᱮ ᱥᱚᱸᱜᱮ ᱫᱟᱲᱮᱣᱟᱹᱭᱟᱹᱧ᱾ ᱟᱪᱪᱷᱟ, ᱡᱟᱦᱟᱸᱭ ᱜᱮ ᱥᱚᱸᱜᱮ ᱫᱟᱲᱮ᱾ ᱦᱮᱸ, ᱥᱚᱸᱜᱮ ᱫᱟᱲᱮᱣᱟᱹᱭᱟ᱾ ᱡᱟᱦᱟᱸᱭ ᱜᱮ ᱪᱟᱞᱟᱜ ᱨᱮᱵᱮᱱ᱾ ᱡᱟᱦᱟᱸᱭ ᱜᱮ ᱢᱤᱫᱴᱮᱡ ᱨᱮᱵᱮᱱᱟᱭ, ᱡᱟᱦᱟᱸᱭ ᱜᱮ ᱜᱟᱛᱮ ᱢᱮᱱᱛᱮ, ᱟᱫᱚ ᱢᱤᱫ ᱦᱚᱲᱮᱢ ᱥᱚᱸᱜᱮ ᱫᱟᱲᱮᱣᱟᱹᱭᱟ᱾ ᱢᱤᱫ ᱦᱚᱲᱮᱢ ᱤᱫᱤᱭᱮᱭᱟ᱾ ᱦᱮᱸ᱾ ᱱᱚᱝᱠᱟ ᱠᱟᱛᱷᱟ, ᱛᱟᱭ ᱛᱚ? ᱢᱟᱱᱮ ᱟᱨᱠᱤ ᱤᱧ ᱥᱚᱸᱜᱮ ᱤᱫᱤ ᱠᱟᱱ ᱛᱟᱦᱮᱸ ᱜᱮ, ᱢᱩᱨᱜᱟᱹ ᱨᱮ ᱱᱤᱛᱚᱜ ᱫᱚ ᱢᱟᱱᱮ ᱵᱟᱹᱞᱤᱧ ᱫᱮᱠᱷᱟ ᱫᱮᱠᱷᱤ ᱵᱟᱝ ᱦᱩᱭᱩᱜ ᱠᱟᱱᱟ, ᱵᱟᱹᱧ ᱮᱱᱮᱡ ᱠᱚᱛᱮ ᱮᱱᱮᱡ ᱦᱚᱸ᱾ ᱩᱱᱤ ᱫᱚ ᱜᱟᱛᱮ ᱠᱟᱱᱟ ᱥᱮ ᱪᱮᱫ? ᱦᱮᱸ᱾ ᱵᱚᱞᱮ ᱩᱱᱤ ᱫᱚ ᱜᱟᱛᱮ ᱜᱟᱯᱟᱛᱮ ᱵᱮᱱ